ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱᱟᱜ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱟᱹᱫᱤᱵᱟᱹᱥᱤ ᱠᱚᱣᱟᱜ ᱡᱩᱢᱤ ᱨᱮᱡ ᱦᱟᱛᱟᱣ ᱠᱟᱹᱢᱤ ᱫᱚ ᱞᱮᱛᱟᱲ ᱟᱠᱟᱱᱟ᱾ ᱠᱚᱞᱠᱟᱨᱠᱷᱟᱱᱟ, ᱠᱚᱭᱞᱟ ᱠᱷᱟᱫᱟᱱ, ᱵᱤᱡᱽᱞᱤ ᱵᱟᱹᱛᱤ ᱯᱟᱱᱛᱷᱟ ᱛᱮᱭᱟᱨ ᱞᱟᱹᱜᱤᱫ ᱟᱹᱫᱤᱵᱟᱹᱥᱤ ᱠᱚᱣᱟᱜ ᱡᱩᱢᱤ ᱨᱮᱜᱮ ᱥᱚᱨᱠᱟᱨᱟᱜ ᱢᱮᱫ ᱫᱚ ᱰᱷᱟᱝᱚᱜ ᱠᱟᱱᱟ᱾ ᱛᱤᱱᱟᱹᱜ ᱛᱤᱱᱟᱹᱜ ᱟᱹᱫᱤᱵᱟᱹᱥᱤ ᱦᱚᱲᱟᱜ ᱪᱟᱥ ᱡᱩᱢᱤ ᱡᱳᱨ ᱡᱩᱞᱩᱢ ᱨᱮᱡ ᱦᱟᱛᱟᱣ ᱠᱟᱛᱮ ᱵᱷᱟᱨᱚᱛ ᱫᱤᱥᱚᱢ ᱨᱮᱱ ᱦᱚᱲᱟᱜ ᱩᱛᱱᱟᱹᱣ ᱞᱮᱠᱟᱱᱟᱜ ᱠᱟᱹᱢᱤ ᱦᱩᱭᱩᱜ ᱠᱟᱱᱟ᱾ ᱢᱮᱱᱠᱷᱟᱱ ᱟᱹᱫᱤᱵᱟᱹᱥᱤ ᱦᱚᱲ ᱦᱚᱯᱚᱱ ᱫᱚ ᱥᱮᱫᱟᱭ ᱡᱟᱦᱟᱸ ᱞᱮᱠᱟ ᱵᱚᱱ ᱛᱟᱦᱮᱸ ᱠᱟᱱᱟ, ᱚᱱᱠᱟ ᱜᱮ ᱢᱮᱱᱟᱜ ᱠᱚᱣᱟ᱾ ᱱᱟᱥᱮ ᱦᱚᱸ ᱵᱚᱱᱚᱫᱚᱞ ᱵᱟᱝ ᱦᱩᱭ ᱟᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱡᱮᱞᱟ ᱨᱮ ᱢᱮᱱᱟᱜ ᱵᱳᱣᱟᱨᱤᱡᱳᱨ ᱯᱨᱚᱠᱷᱚᱸᱰ ᱛᱟᱞᱡᱷᱟᱲᱤ ᱟᱛᱳ ᱨᱮ ᱯᱟᱨᱚᱢᱮᱱ 7 ᱡᱟᱱᱩᱣᱟᱨᱤ ECL company ᱦᱚᱛᱮᱛᱮ ᱟᱹᱫᱤᱵᱟᱹᱥᱤ ᱦᱚᱲ ᱦᱚᱯᱚᱱᱟᱜ ᱪᱟᱥ ᱡᱩᱢᱤ ᱫᱚᱠᱷᱚᱞ ᱠᱩᱨᱩᱢᱩᱴᱩ ᱠᱚ ᱮᱦᱚᱵ ᱟᱠᱟᱫᱟ ᱯᱨᱚᱥᱟᱥᱚᱱ ᱨᱮᱱ ᱦᱚᱲ ᱠᱚ᱾ ᱚᱱᱟ ᱮᱞᱟᱠᱟ ᱨᱮᱱ ᱟᱹᱫᱤᱵᱟᱹᱥᱤ ᱦᱚᱲ ᱠᱚ ᱯᱨᱚᱥᱟᱥᱚᱱᱟᱜ ᱱᱚᱣᱟ ᱡᱳᱨ ᱡᱩᱞᱩᱢ ᱡᱩᱢᱤ ᱟᱹᱢᱨᱟᱹᱣ ᱠᱟᱹᱢᱤ ᱠᱚ ᱵᱤᱨᱳᱫᱷᱮᱫ ᱠᱟᱱᱟ᱾ ᱱᱩᱠᱩ ᱫᱚ ᱡᱮᱞᱟ ᱨᱮᱱ ᱠᱟᱱᱟ ᱠᱚ, ᱡᱮᱞᱟ ᱯᱨᱚᱥᱟᱥᱚᱱ ᱨᱮᱱ, ᱡᱮᱞᱟ ᱯᱨᱚᱥᱟᱥᱚᱱ ᱨᱮᱱ ᱦᱚᱲ ᱠᱟᱱᱟ ᱠᱚ᱾ ᱟᱨ ᱵᱟᱝ, ᱵᱟᱝ, ᱦᱟᱯᱮ, ᱤᱧ ᱨᱚᱲ ᱦᱚᱪᱚᱣᱟᱹᱧ ᱢᱮ᱾ ᱦᱮᱸ, ᱚᱱᱟᱜᱤᱧ ᱠᱩᱞᱤ ᱠᱮᱫᱟ᱾ ᱡᱮᱞᱟ ᱯᱨᱚᱥᱟᱥᱚᱱ ᱨᱮᱱ ᱦᱚᱲ ᱠᱟᱱᱟ ᱠᱚ ᱟᱨ ᱡᱮᱞᱟ ᱠᱷᱚᱱ ᱠᱚ ᱦᱮᱡ ᱠᱟᱱᱟ᱾ ᱟᱨ ᱦᱮᱸ, ᱚᱱᱟᱭ ᱨᱚᱲ ᱠᱮᱫᱟ, ᱚᱱᱟᱭ ᱨᱚᱲ ᱠᱮᱫᱟ᱾ ᱴᱷᱤᱠ ᱜᱮᱭᱟ, ᱡᱮᱞᱟ ᱯᱨᱚᱥᱟᱥᱚᱱ ᱨᱮ ᱞᱟᱹᱭ ᱠᱮᱫᱟ ᱟᱨ ᱡᱮᱞᱟ ᱨᱮᱱ ᱦᱚᱲ ᱠᱟᱱ ᱜᱮᱭᱟᱢ ᱥᱮ ᱵᱟᱝ? ᱟᱨ ᱟᱯᱮ ᱫᱚ ᱱᱚᱰᱮ ᱯᱮ ᱦᱮᱡ ᱠᱟᱱᱟ᱾ ᱟᱯᱮ ᱱᱚᱰᱮ ᱦᱮᱡ ᱨᱮᱱᱟᱜ ᱩᱫᱽᱫᱮᱥ ᱫᱚ ᱡᱟᱦᱟᱱᱟᱜ ᱪᱮᱫ ᱠᱟᱱᱟ? ᱛᱮᱦᱮᱧ ᱱᱚᱰᱮ ᱡᱟᱵ ᱤᱱᱟᱹᱜ ᱰᱷᱮᱨ ᱯᱩᱞᱤᱥ ᱞᱟᱹᱭ ᱠᱟᱛᱮ ᱦᱮᱡ ᱮᱱᱟ, ᱫᱚᱞᱵᱚᱞ ᱠᱮ ᱥᱟᱛᱷ, ᱯᱩᱨᱟ ᱴᱤᱢ ᱠᱮ ᱥᱟᱛᱷ, ᱟᱫᱚ ᱱᱚᱰᱮ ᱦᱮᱡ ᱨᱮᱱᱟᱜ ᱡᱟᱦᱟᱱ ᱩᱫᱽᱫᱮᱥ ᱪᱮᱫ ᱠᱟᱱ ᱛᱟᱯᱮᱭᱟ? ᱩᱱᱠᱩ ᱠᱚ ᱛᱤᱸᱜᱩ ᱠᱟᱱᱟ, ᱤᱧ ᱫᱚ ᱪᱮᱫ ᱩᱫᱽᱫᱮᱥ ᱛᱮᱯᱮ ᱦᱮᱡ ᱠᱟᱱᱟ? ᱟᱯᱮᱭᱟᱜ ᱢᱚᱠᱥᱚᱫ ᱪᱮᱫ ᱠᱟᱱᱟ? ᱛᱚᱡᱩᱨᱵᱟ ᱪᱮᱫ ᱠᱟᱱᱟ? ᱟᱞᱮ ᱫᱚ ᱟᱯᱮᱭᱟᱜ ᱠᱟᱛᱷᱟ ᱵᱟᱰᱟᱭ ᱞᱟᱹᱜᱤᱫ ᱛᱮ᱾ ᱟᱸᱡᱚᱢ ᱯᱮ᱾ ᱱᱚᱣᱟ ᱡᱟᱭᱜᱟ ᱡᱚᱢᱤ ᱵᱟᱵᱚᱫ ᱛᱮ ᱟᱯᱮ ᱪᱮᱫ ᱞᱟᱹᱭ ᱠᱮᱫᱟᱭ, ᱠᱟᱛᱷᱟ ᱵᱟᱰᱟᱭ ᱞᱟᱹᱜᱤᱫ ᱞᱮ ᱦᱮᱡ ᱟᱠᱟᱱᱟ᱾ ᱠᱟᱛᱷᱟ ᱵᱟᱰᱟᱭ ᱞᱟᱹᱜᱤᱫ᱾ ᱠᱟᱛᱷᱟ ᱵᱟᱰᱟᱭ ᱞᱟᱹᱜᱤᱫ ᱛᱷᱚᱨ᱾ ᱟᱫᱚ ᱠᱟᱛᱷᱟ ᱵᱟᱰᱟᱭ ᱞᱟᱹᱜᱤᱫ ᱯᱷᱳᱨᱥ ᱟᱹᱜᱩ, ᱯᱷᱳᱨᱥ ᱵᱟᱱᱫᱩᱠ ᱴᱷᱮᱸᱜᱟ ᱠᱚ ᱥᱟᱵ ᱠᱟᱛᱮ, ᱚᱱᱟᱛᱮ ᱠᱟᱛᱷᱟ ᱫᱚ ᱵᱟᱰᱟᱭᱚᱜᱼᱟ? ᱥᱮ ᱯᱮ ᱠᱟᱛᱷᱟ ᱯᱮ ᱫᱟᱞ ᱛᱩᱫ ᱛᱟᱞᱮᱭᱟ? ᱵᱟᱞᱮ ᱪᱮᱫ ᱦᱚᱸ ᱵᱟᱞᱮ ᱪᱤᱠᱟ ᱯᱮᱭᱟ, ᱟᱨ ᱡᱟᱦᱟᱱᱟᱜ ᱪᱮᱫ ᱦᱚᱸ ᱟᱯᱮ ᱥᱚᱸᱜᱮ ᱡᱟᱦᱟᱱ ᱚᱱᱠᱟ ᱫᱩᱥᱢᱟᱱᱤ ᱦᱚᱸ ᱵᱟᱹᱱᱩᱜ ᱛᱟᱞᱮᱭᱟ ᱟᱞᱮ ᱫᱚ᱾ ᱴᱷᱤᱠ ᱜᱮᱭᱟ, ᱟᱯᱮ ᱦᱚᱸᱯᱮ ᱡᱟᱨᱣᱟ ᱟᱠᱟᱱᱟ, ᱟᱞᱮ ᱦᱚᱸᱞᱮ ᱡᱟᱨᱣᱟ ᱟᱠᱟᱱᱟ, ᱡᱚᱛᱚ ᱦᱚᱲ ᱵᱚ ᱡᱟᱨᱣᱟ ᱟᱠᱟᱱᱟ᱾ ᱟᱫᱚ ᱡᱟᱦᱟᱱᱟᱜ ᱟᱯᱮ ᱪᱮᱫ ᱯᱮ ᱢᱮᱱ ᱡᱚᱝᱟᱜ ᱠᱟᱱᱟ, ᱟᱞᱮ ᱦᱚᱸᱞᱮ ᱟᱸᱡᱚᱢ ᱛᱟᱯᱮᱭᱟ ᱚᱱᱟ ᱠᱟᱛᱷᱟ᱾ ᱠᱟᱛᱷᱟ ᱵᱟᱰᱟᱭ ᱞᱟᱹᱜᱤᱫ ᱠᱚ ᱦᱮᱡ ᱟᱠᱟᱱᱟ᱾ ᱟᱪᱪᱷᱟ, ᱴᱷᱤᱠ ᱜᱮᱭᱟ᱾ ᱠᱟᱛᱷᱟ ᱵᱟᱰᱟᱭ ᱞᱟᱹᱜᱤᱫ᱾ गांव का किसी आदमी को सूचना दिया है, जानकारी कि आप लोगों से समझौता करने के लिए? नहीं दिया है। आप लोग पहले आप थ्रू से किसी गांव का आदमी को कोई जानकारी दिया है? हाँ, दिया है। ᱴᱷᱤᱠ᱾ ᱪᱮᱫ ᱱᱚᱣᱟ ᱠᱟᱛᱷᱟ ᱯᱮ ᱮᱢ ᱞᱮᱱᱟ? ᱮᱢ ᱟᱠᱟᱱᱟ ᱯᱮ? जवाब दो। क्या हम लोगों को सूचना मिला था? किसी को दिया था, किसी गांव में? बात कर रहे हैं। मैं आपका एसडीओ, हाँ, ठीक है, नया आया हूँ, 2-3 महीना हुआ, ज्यादा अच्छा, नया पुराना आप उससे कोई अंतर नहीं। हाँ, खाली वो बता दिए। अभी ये हम लोग को जानकारी मिली है, सारी चीजें हम लोग ने इकट्ठा किया है, उसके बाद ही हम आपसे बात करेंगे। ये इस गांव का नोटिफिकेशन ईसीएल लिया है ना, अधिग्रहण जिसको बोलता है, वो 2012 में हुआ। 2012 में ये न थे, ये न थे, कोई नहीं था, ईसीएल था, आप लोग थे, ठीक है। ईसीएल गांव का, गांव का, गांव का, राजधानी गांव का। ये हाँ, बुलाइए जीएम को, कहाँ है जीएम? हाँ, जीएम साहब भी रहेंगे। नहीं, नहीं, बैठिए, बैठिए, खाली रहिए ना, खाली रहने के लिए है, उन्हें साथ में रहिएगा तो अच्छा रहेगा। 2012 में इसका अधिग्रहण हुआ। तो अधिग्रहण जो होता है ना, कोई भी, आप कौन है सर? हम एसडीओ, एसडीओ। और एसडीओ, पुलिस प्रशासन रोज आपके साथ ही रहता है। ये अलग बात है कि आज हम लोग ईसीएल के साथ इधर ही आए हैं इस काम के लिए, लेकिन हम लोग का तो जानते ही हैं आप कि हम लोग का रोज का सुबह शाम रोज जितनी सारी योजनाएं, कल्याणकारी विकास योजनाएं, सुरक्षा, सब चीज हम लोग करते हैं। वही आज भी हम लोग करेंगे, कल भी करेंगे, करते रहते हैं। आदमी बदलता है, उसमें बदलता है। तो जहाँ तक जानकारी की बात कर रहे हैं, तो 2012 में इसका नोटिफिकेशन हुआ, गजट में पब्लिकेशन हुआ। तो गजट में पब्लिकेशन होता है तो आम सूचना निकलती है, पेपर में इश्तेहार निकलता है, सभी लोगों का उसको सहमति होती है, जानकारी होती है। ठीक है, पहला चीज ये। तो ये कहना कि नहीं हुआ, आज हम लोग आए हैं तो आज नहीं आए हैं, 2012 से 8 साल पहले से ये मामला चल रहा था और चला है। उसके एवज में जो जो जमीन ली जानी है, जमाबंदीदार जितने सारे जमाबंदी रैयत हैं, सबको नोटिस गया, सबको सूचना गई, आम सभा हुई। आम सभा में जिसने सहमति दी अपनी कि हाँ, हम अपनी जमीन देंगे, सहमति से, जबरदस्ती दबाव में नहीं है। यानी सुन, जो, सुन, जो, हाँ, ठीक है, बीच में हम सवाल करते हैं। जैसे 39, सुनिए, आप बता रहे हैं, हमको पता है, क्योंकि हमने इसका जांच पड़ताल किया। 39 जमाबंदी यहाँ पे है तालझारी मौजा में, 39। एक है सरकारी गोचर भूमि है, उसका छोड़ के बाकी 38 जमाबंदी है, जिसमें कि रैयत है, ये है, 38 जमाबंदी है। आपको शायद नहीं मालूम होगा, लेकिन हम लोग को मालूम, हम लोग ने देखा है। 38 में से कितना, 25 का, 28 का? 28 का जमाबंदी, 38 में से 28 का जमाबंदी का वंशावली बन गया। वंशावली बन गया, उनके आवेदन पे बना, उन लोगों ने सहमति दी कि हमारी जमीन को ईसीएल अगर लेती है तो हमको कोई एतराज नहीं है, सहमति दिया। उन लोग? हाँ, वो लोग बता रहे हैं, वो भी बता रहे, सब डिटेल है यार, ऐसे हम लोग नहीं आएंगे। उसके बाद उन लोगों ने मुआवजा लिया पैसे का, लाखों रुपए का। करोड़ रुपए का। नहीं, नहीं, एक एक आदमी को, एक एक आदमी को मुआवजा मिला। और टोटल 8 करोड़ के आसपास बटा है, 8 करोड़ के आसपास टोटल यहाँ इस गांव में बटा है, यहीं के लोग लिए। और लोगों को 11 जने को जो नौकरी का जो प्रावधान है, नौकरी के हिसाब से लोग काम कर रहे हैं, पैसा उठा भी रहे हैं। तो ये कहना कि सबसे पहले जो आपने कहा ना कि इसकी गांव वाले को जानकारी नहीं है, 8 साल पहले से जानकारी है और लोग उसका लाभ ले भी रहे हैं, भले उसका काम अभी शुरू होने वाला है। लेकिन विरोध भी कर रहे हैं। हाँ, विरोध भी, कुछ लोग विरोध कर रहे हैं। हाँ, तो जो विरोध कर रहे हैं उनकी जमीन में नहीं कर रहा हम लोग को, जो जमीन दे रहे हैं ना। ठीक, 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 आपका बात को बीच में टोकते हैं। हाँ, बोलिए। आपने कहा, ᱞᱟᱹᱭ ᱠᱚ ᱢᱮ, ᱦᱟᱱᱛᱮ ᱞᱟᱹᱭ ᱠᱚ ᱢᱮ, ᱩᱱᱠᱩ ᱞᱟᱹᱭ ᱠᱚ ᱢᱮ᱾ इसने कहा, हाँ। जो जो आदमी अपना जमीन स्वेच्छा से लिया है, हाँ। ᱚᱠᱚᱭ ᱠᱚᱣᱟᱜ ᱡᱟᱢᱤᱱ ᱠᱚ ᱦᱟᱛᱟᱣ ᱠᱟᱜ, ᱱᱩᱭ ᱦᱟᱛᱟᱣ ᱠᱟᱜ, ᱩᱱᱠᱩᱣᱟᱜ ᱡᱟᱢᱤᱱ ᱜᱮᱭ ᱞᱟᱹᱭᱟ᱾ क्या यही बात ना? हाँ। ठीक। लेकिन आप इस एरिया को पहले जानते हैं, कौन सा एरिया में आप आए हैं? हाँ, मालूम है। कौन सा एरिया है? तालझारी है ये। तालझारी मौजा है ना? तालझारी मौजा है ये। यहाँ नाइन्थ शेड्यूल है कि फिफ्थ शेड्यूल है, एक बार पहले आप जानिए। क्या है? फिफ्थ शेड्यूल है यार। हाँ, फिफ्थ शेड्यूल का कानून क्या है, वहाँ का नियम क्या है, धरातल में क्या है? नियम है, ये तो हम ही लोग करते हैं, इसको रोज करते हैं। आप क्या करते हैं? और आप सुनिए, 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 सुनिए। क्या किए हैं? सुनिए, सुनिए, आपका ये कहना ना, सुनिए, आपका ये कहना कि लैंड ट्रांसफर नहीं होता, यही कहना है ना? लैंड ट्रांसफर नहीं होता, लैंड का हस्तांतरण जमीन का नहीं होता, ये नहीं कहना है? तो कहाँ आज भी थोड़ी होगा हस्तांतरण? बात पहले समझ यही तो है, और क्या है? आप पहले सुनिए ना। हाँ, सुन रहे हैं हम। ये बात कर रहे हैं, सुनिए। सुन रहे हैं, तरीके से बात करो, ऐसे नहीं। हम बात कर रहे हैं ना। तो इसका बात भी सुनिए। सबसे बड़ा इसे सुन रहे हैं, ऐसे मत बोलो करो। हमको फायदा मिलेगा। आप बोलते जा रहे, कम से कम इसका भी बात। हाँ, बोलिए ना, सुन रहे हैं। बीच में इसको टोक दिया। ग्राम सभा से भी कोई सहमति नहीं मिला है। ठीक है, अच्छा, हो गया। यहाँ ग्राम सभा सहमति के बिना कुछ भी नहीं होता है। हाँ, मालूम है हमको। मालूम है। हाँ। और यहाँ का आदमी हम लोग जमीन देना ही नहीं चाहते हैं। तो ये मैं कहने का मतलब कि ग्राम सभा कराना जरूरी है, ये ना कहना, बिना ग्राम सभा की सहमति के नहीं होना है। ये तो बात है। यही ना। और रही बात, यहाँ तो माइनिंग चलाने का ऑप्शन ही नहीं है कि है क्या? शेड्यूल एरिया में, फिफ्थ शेड्यूल एरिया में है। आप जरा हमको कहीं भी ᱟᱥᱟᱢ ᱯᱚᱱᱚᱛ ᱨᱮᱭᱟᱜ ᱜᱳᱥᱟᱭᱜᱟᱸᱣ ᱥᱟᱵ ᱰᱤᱵᱤᱡᱚᱱ ᱨᱮᱭᱟᱜ ᱠᱟᱸᱪᱩᱜᱟᱸᱣ ᱛᱷᱟᱱᱟ ᱟᱣᱛᱟ ᱨᱮ ᱢᱮᱱᱟᱜ ᱱᱚᱭᱟᱱᱚᱜᱚᱨ ᱟᱛᱳ ᱨᱮ ᱥᱮᱛᱟᱜ 11 ᱵᱟᱡᱟᱜ ᱚᱠᱛᱮ ᱵᱟᱨᱭᱟ ᱜᱤᱫᱽᱨᱟᱹ ᱯᱟᱛ ᱨᱮᱭᱟᱜ ᱡᱟᱹᱲᱤ ᱫᱟᱱᱟᱝ ᱨᱮ ᱞᱚᱠᱷᱟ ᱵᱷᱟᱠᱩ ᱠᱤᱱ ᱠᱷᱮᱞᱮᱫ ᱛᱟᱦᱮᱱᱟ᱾ ᱚᱱᱟ ᱚᱠᱛᱮ ᱨᱮᱜᱮ ᱥᱮᱸᱜᱮᱞ ᱞᱟᱜᱟᱣ ᱮᱱᱛᱮ ᱚᱸᱰᱮ ᱜᱮ ᱵᱟᱱᱟᱨ ᱜᱤᱫᱽᱨᱟᱹ ᱢᱩᱪᱟᱹᱫ ᱥᱟᱸᱦᱮᱫ ᱠᱤᱱ ᱦᱟᱛᱟᱣ ᱠᱮᱫᱟ ᱥᱮ ᱱᱚᱣᱟ ᱫᱷᱩᱲᱤ ᱫᱷᱟᱹᱨᱛᱤ ᱠᱷᱚᱱ ᱠᱤᱱ ᱥᱟᱦᱟᱭᱮᱱᱟ᱾ ᱱᱚᱣᱟ ᱜᱷᱚᱴᱚᱱ ᱫᱚ ᱯᱟᱨᱚᱢᱮᱱ 5 ᱰᱤᱥᱮᱢᱵᱚᱨ ᱦᱤᱞᱳᱜ ᱜᱷᱚᱴᱟᱣ ᱞᱮᱱᱟ᱾ ᱢᱤᱫ ᱦᱚᱲᱟᱜ ᱧᱩᱛᱩᱢ ᱫᱚ ᱛᱟᱦᱮᱸ ᱠᱟᱱᱟ ᱟᱨᱥᱤᱱᱟ ᱠᱤᱥᱠᱩ ᱟᱨ ᱢᱤᱫ ᱦᱚᱲ ᱫᱚ ᱢᱚᱱᱤᱨᱟᱢ ᱦᱮᱢᱵᱨᱚᱢ᱾ ᱥᱟᱹᱨᱤᱜᱮ ᱟᱹᱰᱤ ᱫᱩᱠ ᱨᱮᱭᱟᱜ ᱠᱟᱛᱷᱟ, ᱚᱱᱟ ᱟᱹᱛᱩ ᱰᱤᱦᱟᱹᱛ ᱨᱮ ᱥᱟᱱᱟᱢ ᱠᱚ ᱨᱟᱜ ᱨᱟᱜ ᱛᱮᱠᱚ ᱟᱸᱫᱳᱲ ᱟᱠᱟᱫᱟ᱾ ᱥᱟᱱᱟᱢ ᱠᱚᱜᱮ ᱵᱚ ᱱᱮᱦᱚᱨᱚᱜᱼᱟ ᱩᱱᱠᱤᱱ ᱜᱤᱫᱽᱨᱟᱹ ᱦᱟᱱᱟᱯᱩᱨᱤ ᱨᱮ ᱟᱹᱰᱤ ᱱᱟᱯᱟᱭ ᱛᱮᱠᱤᱱ ᱛᱟᱦᱮᱸ ᱠᱚᱜ ᱢᱟ᱾ মোৰ আগবাঢ়িছোঁ কামটো। এতিয়াতো গাঁৱত এনেকুৱা ঘটনা হৈছে ডাঙৰ। এতিয়া মই ইনফৰমেশ্যন দিম বুলি মই ভাবিছোঁ আৰু দিছোঁ ইনফৰমেশ্যন আই চিক। এতিয়াতো আই চিৰ হাতত কামটো এখন বৰ্তমান কৰি আছে, কি কৰিব না কৰিব, সেইখিনি কৈ। ᱵᱤᱞᱚᱢ ᱛᱮ ᱧᱟᱢ ᱟᱠᱟᱱ ᱠᱷᱚᱵᱚᱨ ᱞᱮᱠᱟᱛᱮ ᱵᱟᱲᱟᱭ ᱟᱠᱟᱱᱟ, ᱡᱷᱟᱲᱠᱷᱚᱸᱰ ᱯᱚᱱᱚᱛ ᱨᱮᱱᱟᱜ ᱡᱟᱢᱥᱮᱫᱽᱯᱩᱨ ᱨᱮ ᱩᱛᱛᱚᱨ ᱯᱚᱥᱪᱤᱢ ᱜᱚᱫᱲᱟ ᱯᱚᱧᱪᱟᱭᱮᱛ ᱟᱣᱛᱟ ᱨᱮ ᱢᱮᱱᱟᱜ ᱵᱟᱲᱮᱜᱚᱲᱟ ᱟᱛᱳ ᱨᱮ ᱠᱟᱪᱲᱟ ᱣᱟᱨᱰ ᱥᱮ ᱡᱚᱵᱽᱨᱟ ᱜᱤᱰᱤ ᱡᱟᱭᱜᱟ ᱵᱮᱱᱟᱜ ᱠᱟᱱ ᱵᱤᱨᱳᱫᱷ ᱵᱟᱵᱚᱫ ᱛᱮ ᱯᱩᱲᱥᱤ ᱢᱟᱹᱡᱷᱤ ᱠᱚ ᱫᱩᱯᱲᱩᱵ ᱮᱱᱟ ᱯᱟᱨᱚᱢᱮᱱ 28 ᱰᱤᱥᱮᱢᱵᱚᱨ ᱦᱤᱞᱳᱜ᱾ ᱱᱚᱣᱟ ᱫᱩᱯᱲᱩᱵ ᱨᱮ 12 ᱜᱚᱴᱟᱝ ᱟᱛᱳ ᱢᱚᱣᱡᱟ ᱨᱮᱱ ᱢᱟᱹᱡᱷᱤ ᱵᱟᱵᱟ ᱠᱚ ᱥᱮᱴᱮᱨ ᱞᱮᱱᱟ᱾ ᱡᱚᱛᱚ ᱢᱟᱹᱡᱷᱤ ᱵᱟᱵᱟ ᱱᱤᱭᱟᱹ ᱠᱟᱛᱷᱟ ᱠᱚ ᱜᱚᱴᱟ ᱢᱤᱫ ᱠᱮᱫᱟ ᱡᱮ ᱟᱛᱳ ᱛᱟᱞᱟᱨᱮ ᱴᱟᱴᱟ ᱯᱟᱣᱟᱨ ᱠᱳᱢᱯᱟᱱᱤ ᱦᱚᱛᱮᱡ ᱛᱮ ᱵᱮᱱᱟᱜ ᱠᱟᱱ ᱠᱟᱪᱲᱟ ᱣᱟᱨᱰ ᱥᱮ ᱡᱚᱵᱽᱨᱟ ᱜᱤᱰᱤ ᱡᱟᱭᱜᱟ ᱫᱚ ᱵᱟᱝ ᱵᱚᱱ ᱵᱮᱱᱟᱣ ᱦᱚᱪᱚ ᱟᱠᱚᱣᱟ᱾ ᱟᱨ ᱱᱚᱣᱟ ᱡᱟᱭᱜᱟ ᱫᱚ ᱥᱚᱨᱠᱟᱨᱤ ᱡᱟᱭᱜᱟ ᱠᱟᱱᱟ ᱟᱨ ᱟᱹᱰᱤ ᱢᱟᱲᱟᱝ ᱛᱮ ᱱᱚᱣᱟ ᱡᱟᱭᱜᱟ ᱨᱮ ᱚᱝᱜᱚᱱᱣᱟᱲᱤ ᱠᱮᱱᱫᱨᱚ ᱵᱮᱱᱟᱣ ᱞᱟᱹᱜᱤᱫ ᱛᱮ ᱴᱷᱟᱹᱣᱠᱟᱹ ᱟᱠᱟᱱᱟ᱾ ᱱᱚᱣᱟ ᱯᱚᱧᱪᱟᱭᱮᱛ ᱨᱤᱱᱤᱡ ᱢᱩᱠᱷᱤᱭᱟᱹ ᱢᱟᱱᱚᱛᱤᱭᱟᱹ ᱥᱩᱱᱤᱛᱟ ᱱᱟᱜᱽ ᱡᱳᱨ ᱛᱮ ᱠᱟᱪᱲᱟ ᱣᱟᱨᱰ ᱥᱮ ᱡᱚᱵᱽᱨᱟ ᱜᱤᱰᱤ ᱡᱟᱭᱜᱟ ᱵᱮᱱᱟᱣ ᱞᱟᱹᱜᱤᱫ ᱠᱚ ᱨᱤᱠᱟᱹ ᱟᱠᱟᱫᱮᱭᱟ᱾ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱨᱟᱡᱽᱫᱟ ᱢᱟᱹᱡᱷᱤ ᱵᱟᱵᱟ ᱢᱟᱱᱚᱛᱟᱱ ᱡᱩᱵᱚᱨᱟᱡᱽ ᱴᱩᱰᱩ, ᱥᱟᱨᱡᱚᱢᱫᱟ ᱥᱚᱡᱷᱮᱴᱚᱞᱟ ᱢᱟᱹᱡᱷᱤ ᱵᱟᱵᱟ ᱢᱟᱱᱚᱛᱟᱱ ᱥᱩᱥᱤᱞ ᱢᱩᱨᱢᱩ, ᱵᱟᱲᱮᱜᱚᱲᱟ ᱢᱟᱹᱡᱷᱤ ᱵᱟᱵᱟ ᱢᱟᱱᱚᱛᱟᱱ ᱨᱚᱢᱮᱥ ᱢᱩᱨᱢᱩ, ᱥᱟᱨᱡᱚᱢᱫᱟ ᱱᱤᱫᱤᱴᱚᱞᱟ ᱢᱟᱹᱡᱷᱤ ᱵᱟᱵᱟ ᱢᱟᱱᱚᱛᱟᱱ ᱵᱷᱩᱜᱽᱞᱩ ᱥᱚᱨᱮᱱ, ᱟᱨᱦᱚᱸ ᱥᱟᱶᱛᱮᱱ ᱠᱚ ᱥᱮᱴᱮᱨ ᱠᱚ ᱛᱟᱦᱮᱸ ᱠᱟᱱᱟ᱾ ᱦᱮᱡ ᱥᱮᱴᱮᱨ ᱟᱠᱟᱱ ᱯᱩᱲᱥᱤ ᱢᱟᱹᱡᱷᱤ ᱠᱚ, ᱜᱟᱶᱞᱟ ᱠᱚ, ᱜᱟᱶᱞᱟ ᱮᱨᱟ ᱠᱚ, ᱢᱚᱬᱮ ᱠᱚ ᱟᱨ ᱯᱟᱨᱟᱱᱤᱠ ᱠᱚ, ᱥᱟᱱᱟᱢ ᱠᱚᱜᱮ ᱟᱹᱞᱤᱧᱟᱜ ᱞᱟᱥᱟᱬᱦᱮᱫ ᱡᱚᱦᱟᱨ᱾ ᱟᱫᱚ ᱱᱤᱛᱚᱝ ᱦᱟᱹᱵᱤᱡ ᱛᱮ ᱜᱟᱞᱢᱟᱨᱟᱣ ᱛᱮ ᱡᱟᱦᱟᱸ ᱴᱷᱤᱠᱟᱹᱜ ᱠᱟᱱᱟ ᱡᱮ ᱱᱚᱣᱟ ᱢᱩᱰᱩ ᱥᱩᱨ ᱨᱮ ᱚᱸᱰᱮ ᱪᱮᱛᱟ ᱚᱱᱟ ᱥᱠᱨᱟᱯ ᱭᱟᱨᱰ ᱰᱟᱢᱯᱤᱝ ᱞᱟᱹᱜᱤᱫ ᱢᱟᱱᱮ ᱠᱟᱪᱲᱟ ᱜᱤᱨᱟᱹᱣ ᱞᱟᱹᱜᱤᱫ ᱛᱮ ᱢᱟᱱᱮ ᱜᱨᱟᱢ ᱥᱚᱵᱷᱟ ᱵᱤᱱᱟ ᱚᱱᱩᱢᱚᱛᱤ ᱛᱮ ᱚᱸᱰᱮ ᱭᱳᱡᱽᱱᱟ ᱠᱚ ᱵᱮᱱᱟᱣᱮᱫ ᱛᱟᱦᱮᱸᱫ᱾ ᱟᱨ ᱱᱚᱣᱟ ᱭᱳᱡᱽᱱᱟ ᱵᱮᱱᱟᱣ ᱢᱟᱲᱟᱝ ᱛᱮ ᱱᱚᱰᱮ ᱨᱤᱱ ᱡᱟᱦᱟᱸ ᱥᱛᱷᱟᱱᱤᱭᱚ ᱜᱨᱟᱢ ᱥᱚᱵᱷᱟ ᱠᱚ ᱢᱮᱱᱟᱜ ᱠᱚᱣᱟ, ᱱᱩᱠᱩ ᱥᱟᱞᱟᱜ ᱦᱚᱸ ᱫᱩᱯᱲᱩᱵ ᱵᱟᱭ ᱦᱩᱭ ᱟᱠᱟᱱᱟ, ᱡᱟᱦᱟᱸ ᱞᱮᱠᱟ ᱱᱤᱛᱚᱝ ᱴᱷᱤᱠᱟᱹᱜ ᱠᱟᱱᱟ᱾ ᱟᱫᱚ ᱟᱹᱞᱤᱧᱟᱜ ᱢᱮᱱ ᱫᱚ ᱱᱚᱣᱟ ᱡᱮ ᱱᱤᱛᱚᱝ ᱡᱟᱦᱟᱸ ᱩᱱᱠᱤᱱ ᱱᱤᱛᱚᱝ ᱜᱚᱢᱠᱮ ᱛᱟᱹᱠᱤᱱ ᱠᱤᱱ ᱢᱮᱱ ᱠᱮᱫ ᱞᱮᱠᱟ, ᱱᱚᱰᱮᱱᱤᱡ ᱥᱛᱷᱟᱱᱤᱭᱚ ᱢᱩᱠᱷᱤᱭᱟᱹ ᱡᱟᱦᱟᱸᱭ ᱠᱟᱱᱟᱭ, ᱩᱱᱤ ᱟᱵᱚ ᱛᱩᱞᱩᱡ ᱱᱚᱰᱮ ᱫᱩᱲᱩᱵ ᱢᱟᱭ, ᱩᱱᱤ ᱵᱚ ᱠᱩᱞᱤᱭᱮᱭᱟ, ᱟᱢ ᱫᱚ ᱚᱠᱚᱭᱟᱜ ᱥᱩᱵᱤᱫᱷᱟᱢ ᱧᱟᱢ ᱠᱟᱱᱟ, ᱟᱵᱚᱣᱟᱜ ᱥᱩᱵᱤᱫᱷᱟᱢ ᱧᱟᱢ ᱠᱟᱱᱟ ᱪᱮ ᱟᱠᱚᱣᱟᱜ ᱥᱩᱵᱤᱫᱷᱟᱢ ᱧᱟᱢ ᱠᱟᱱᱟ, ᱚᱱᱟ ᱵᱚ ᱠᱩᱞᱤᱭᱮᱭᱟ᱾ ᱟᱨ ᱱᱚᱰᱮ ᱡᱟᱦᱟᱸ ᱜᱮ ᱠᱟᱹᱢᱤ ᱦᱩᱭᱩᱜ ᱠᱟᱱᱟ ᱵᱤᱠᱟᱥ ᱨᱮᱭᱟᱜ, ᱮᱱᱠᱷᱟᱱ ᱱᱚᱣᱟ ᱫᱚ ᱚᱠᱟ ᱨᱤᱱ ᱦᱚᱲ ᱵᱟᱠᱷᱨᱟ ᱵᱤᱠᱟᱥ ᱫᱚ? ᱱᱚᱰᱮᱱ ᱨᱤᱱ ᱦᱚᱲ ᱵᱟᱠᱷᱨᱟ ᱪᱮ ᱩᱱᱠᱩ ᱜᱟᱰᱟ ᱯᱟᱨᱚᱢ ᱠᱷᱚᱱ ᱠᱚ ᱦᱮᱡ ᱟᱠᱟᱱ ᱩᱱᱠᱩ ᱵᱟᱠᱷᱨᱟ? ᱟᱞᱮ ᱛᱚ ᱱᱚᱰᱮ ᱵᱟᱲᱮᱜᱚᱰᱟ ᱰᱩᱝᱨᱤ ᱴᱚᱞᱟ ᱨᱤᱱᱤᱡ ᱢᱟᱹᱡᱷᱤ ᱵᱟᱵᱟ, ᱡᱟᱦᱟᱸ ᱫᱚ ᱵᱟᱨ ᱠᱟᱛᱷᱟ ᱞᱟᱹᱭᱟᱭ ᱱᱚᱣᱟ ᱞᱟᱹᱜᱤᱫ ᱡᱟᱦᱟᱸ ᱵᱤᱨᱳᱫᱷ ᱦᱩᱭᱩᱜ ᱠᱟᱱᱟ ᱚᱱᱟ ᱞᱟᱹᱜᱤᱫ᱾ ᱛᱚ ᱢᱟ᱾ ᱡᱟᱦᱟᱸ ᱱᱚᱣᱟ ᱜᱨᱟᱢ ᱥᱚᱵᱷᱟ, ᱵᱤᱱᱟᱹ ᱜᱨᱟᱢ ᱥᱚᱵᱷᱟ ᱤᱫᱤ ᱠᱟᱛᱮ ᱱᱚᱣᱟ ᱠᱟᱪᱲᱟ ᱭᱟᱨᱰ ᱵᱮᱱᱟᱣ ᱠᱟᱱᱟ ᱢᱩᱠᱷᱤᱭᱟᱹ ᱛᱚᱨᱚᱯ ᱛᱮ, ᱡᱮ ᱱᱚᱣᱟ ᱨᱮᱱᱟᱜ ᱤᱭᱟᱹ ᱫᱚ ᱦᱩᱭᱩᱜ ᱠᱟᱱᱟ, ᱱᱚᱣᱟ ᱫᱚᱞᱮ ᱵᱤᱨᱳᱫᱷᱮᱜᱼᱟ ᱢᱟᱲᱟᱝ ᱠᱷᱚᱱ ᱜᱮ, ᱡᱮᱛᱮ ᱠᱚ ᱠᱟᱜᱚᱡᱽ ᱮᱢ ᱠᱟᱛᱮ ᱞᱮ ᱤᱭᱟᱹ ᱠᱟᱛᱮ ᱨᱮᱦᱚᱸ ᱵᱟᱠᱚ ᱢᱟᱱᱟᱣᱮᱜᱼᱟ᱾ ᱚᱱᱟ ᱫᱚ ᱴᱟᱴᱟ ᱯᱟᱣᱟᱨ ᱠᱳᱢᱯᱟᱱᱤ ᱯᱟᱥᱴᱟ ᱠᱷᱚᱱ ᱱᱚᱣᱟ ᱢᱩᱠᱷᱤᱭᱟᱹ ᱤᱭᱟᱹᱭ ᱠᱚᱨᱟᱣ ᱦᱚᱪᱚᱭᱮᱜᱼᱟ᱾ ᱟᱫᱚ ᱚᱱᱟ ᱫᱚ ᱟᱞᱮ ᱫᱚ ᱢᱟᱲᱟᱝ ᱠᱷᱚᱱ ᱜᱮᱞᱮ ᱵᱤᱨᱳᱫᱷ ᱟᱹᱜᱩ ᱟᱠᱟᱫᱼᱟ᱾ ᱟᱫᱚ ᱱᱤᱛᱚᱜ ᱵᱟᱭ ᱢᱟᱱᱟᱣ ᱤᱫᱤ ᱛᱮ ᱟᱞᱮ ᱫᱚ ᱚᱱᱟ ᱢᱟᱱᱮ ᱜᱨᱟᱢ ᱥᱚᱵᱷᱟ ᱤᱭᱟᱹ ᱫᱚ ᱱᱚᱣᱟ ᱫᱚᱞᱮ ᱨᱟᱹᱯᱩᱫᱮᱜᱼᱟ ᱛᱮᱦᱮᱧ ᱫᱚ ᱱᱚᱣᱟ ᱫᱚ ᱱᱟᱦᱟᱜ᱾ ᱟᱨ ᱱᱚᱰᱮ ᱡᱟᱦᱟᱱᱟᱜ ᱵᱮᱱᱟᱣ ᱨᱮᱱᱟᱜ ᱪᱮᱫ ᱚᱱᱠᱟ ᱢᱮᱱᱟᱜᱼᱟ? ᱱᱚᱰᱮ ᱡᱟᱦᱟᱸ ᱢᱟᱲᱟᱝ ᱨᱮ ᱟᱞᱮ ᱠᱟᱜᱚᱡᱽ ᱠᱚᱞᱮ ᱮᱢ ᱟᱠᱟᱫᱮᱭᱟ ᱱᱚᱰᱮ ᱚᱝᱜᱚᱱᱵᱟᱲᱤ ᱵᱮᱱᱟᱣ ᱞᱟᱹᱜᱤᱫ ᱛᱮ᱾ ᱟᱫᱚ ᱱᱚᱣᱟ ᱟᱡ ᱡᱟᱦᱟᱸ ᱛᱟᱠᱚ ᱯᱨᱚᱥᱟᱥᱚᱱ ᱯᱟᱥᱴᱟ ᱠᱷᱚᱱ ᱤᱭᱟᱹ ᱜᱮ ᱵᱟᱠᱚ ᱦᱟᱛᱟᱣ ᱟᱠᱟᱫ, ᱮᱠᱥᱚᱱ ᱜᱮ ᱵᱟᱠᱚ ᱦᱟᱛᱟᱣ ᱟᱠᱟᱫ, ᱡᱮ ᱡᱚᱵᱚᱨᱡᱚᱥᱛᱤ ᱱᱚᱰᱮ ᱱᱚᱣᱟ ᱠᱟᱪᱲᱟ ᱭᱟᱨᱰ ᱮ ᱵᱮᱱᱟᱣᱮᱫᱼᱟ, ᱟᱨ ᱟᱹᱛᱩ ᱵᱷᱤᱛᱤᱨ ᱨᱮ, ᱚᱱᱟ ᱟᱞᱮ ᱵᱟᱞᱮ ᱠᱩᱥᱤᱜ ᱠᱟᱱᱟ᱾ ᱟᱹᱛᱩ ᱦᱚᱲ ᱚᱱᱟ ᱤᱫᱤ ᱠᱟᱛᱮᱱ ᱜᱮ ᱟᱞᱮ ᱫᱚ ᱢᱟᱲᱟᱝ ᱠᱷᱚᱱ ᱵᱤᱨᱳᱫᱷ ᱞᱮ ᱵᱤᱨᱳᱫᱷ ᱟᱠᱟᱫᱼᱟ ᱟᱨ ᱱᱤᱛᱚᱜ ᱦᱚᱸ ᱚᱱᱟ ᱞᱮ ᱵᱤᱨᱳᱫᱷᱮᱫ ᱜᱮᱭᱟ᱾ ᱟᱨ ᱯᱨᱚᱥᱟᱥᱚᱱ ᱡᱮᱛᱮ ᱠᱚ ᱞᱟᱹᱭ ᱠᱟᱛᱮ ᱦᱚᱸ ᱵᱟᱠᱚ ᱢᱟᱱᱟᱜ ᱠᱟᱱᱟ᱾ ᱟᱫᱚ ᱚᱱᱟ ᱤᱫᱤ ᱛᱮ ᱛᱮᱦᱮᱧ ᱫᱚ ᱱᱚᱣᱟ ᱫᱚ ᱱᱟᱦᱟᱜ ᱞᱮ ᱠᱟᱹᱢᱤ ᱦᱚᱨᱟ ᱫᱚ ᱨᱟᱹᱯᱩᱫ ᱤᱭᱟᱹ ᱫᱚᱞᱮ ᱪᱮᱥᱴᱟ ᱠᱮᱫ ᱜᱮᱭᱟ ᱱᱚᱣᱟ ᱫᱚ᱾ ᱟᱨ ᱡᱟᱦᱟᱱᱟᱜ? ᱟᱨ ᱟᱞᱮᱭᱟᱜ ᱫᱚ ᱱᱚᱰᱮ ᱢᱟᱱᱮ ᱟᱞᱮᱭᱟᱜ ᱞᱟᱹᱠᱛᱤ ᱫᱚ ᱱᱟᱦᱟᱜ ᱦᱩᱭᱩᱜ ᱠᱟᱱᱟ ᱡᱮ ᱡᱟᱦᱟᱸ ᱞᱮᱠᱟ ᱨᱮᱜᱮ ᱟᱞᱮ ᱫᱚ ᱱᱚᱰᱮ ᱢᱤᱫᱴᱤᱡ ᱚᱝᱜᱚᱱᱵᱟᱲᱤ ᱫᱚᱨᱠᱟᱨ᱾ ᱟᱨ ᱦᱳᱭ, ᱢᱤᱫᱴᱤᱡ ᱡᱟᱦᱟᱸ ᱜᱮ ᱡᱮ ᱜᱤᱫᱽᱨᱟᱹ ᱠᱚ ᱤᱭᱟᱹᱜ ᱞᱟᱹᱜᱤᱫ ᱢᱤᱫᱴᱤᱡ ᱵᱷᱟᱲᱟ ᱚᱲᱟᱜ ᱨᱮ ᱪᱟᱞᱟᱜ, ᱵᱷᱟᱲᱟ ᱚᱲᱟᱜ ᱨᱮ ᱛᱟᱞᱮ ᱚᱝᱜᱚᱱᱵᱟᱲᱤ ᱪᱟᱞᱟᱜ ᱠᱟᱱᱟ᱾ ᱟᱫᱚ ᱚᱱᱟ ᱟᱥᱛᱷᱟᱭᱤ ᱡᱟᱭᱜᱟ ᱨᱮ ᱛᱟᱞᱮ ᱵᱮᱱᱟᱣ, ᱟᱞᱮᱭᱟᱜ ᱫᱚ ᱚᱱᱟ ᱜᱮᱞᱮ ᱞᱟᱹᱠᱛᱤᱜ ᱠᱟᱱᱟ᱾ ᱚᱱᱟ ᱫᱚᱞᱮ ᱪᱤᱱᱦᱤᱛ ᱟᱠᱟᱫᱼᱟ ᱢᱟᱲᱟᱝ ᱨᱮᱜᱮ᱾ ᱟᱨ ᱚᱱᱟᱜᱮ ᱟᱞᱮ ᱫᱚ ᱫᱚᱨᱠᱟᱨ ᱛᱟᱞᱮ ᱱᱤᱛᱚᱜ ᱫᱚ᱾ ᱦᱳᱭ᱾ ᱥᱣᱟᱥᱛᱷ ᱠᱮᱱᱫᱨᱚ ᱛᱮᱭᱟᱨᱚᱜ ᱢᱟ᱾ ᱥᱣᱟᱥᱛᱷ ᱠᱮᱱᱫᱨᱚ ᱠᱚ ᱵᱮᱱᱟᱣ ᱢᱟ᱾ ᱠᱮᱱᱫᱨᱚ ᱛᱮᱭᱟᱨᱚᱜ ᱢᱟ᱾ ᱚᱱᱟ ᱨᱮ ᱟᱞᱮᱭᱟᱜ ᱪᱮᱫ ᱦᱚᱸ ᱟᱯᱚᱛᱛᱤ ᱵᱟᱹᱱᱩᱜᱼᱟ᱾ ᱡᱟᱦᱟᱸ ᱡᱚᱛᱚ ᱦᱚᱲᱟᱜ ᱫᱚᱨᱠᱟᱨ ᱨᱮᱭᱟᱜ ᱡᱤᱱᱤᱥ ᱠᱟᱱᱟ, ᱚᱱᱟ ᱡᱤᱱᱤᱥ ᱛᱮᱭᱟᱨᱚᱜ ᱢᱟ᱾ ᱟᱨ ᱱᱩᱱᱟᱹᱜ ᱦᱚᱲ ᱟᱵᱟᱫᱤ ᱛᱟᱞᱟᱨᱮ ᱡᱩᱫᱤ ᱱᱚᱣᱟ ᱠᱟᱪᱲᱟ ᱭᱟᱨᱰ ᱛᱮᱭᱟᱨᱚᱜᱼᱟ, ᱮᱱᱠᱷᱟᱱ ᱚᱱᱟ ᱠᱚ ᱥᱮᱭᱟ, ᱮᱢᱟᱱ ᱛᱮᱢᱟᱱ ᱥᱮᱭᱟ, ᱚᱱᱟ ᱥᱮᱭᱟ ᱨᱮᱱᱟᱜ ᱵᱟᱥᱱᱟ ᱠᱚ ᱜᱚᱴᱟ ᱟᱹᱛᱩ ᱨᱮ ᱯᱩᱨᱟᱹ ᱯᱟᱥᱱᱟᱜᱼᱟ᱾ ᱡᱳᱨᱫᱟᱨ ᱞᱮ ᱵᱤᱨᱳᱫᱷᱟ, ᱱᱚᱣᱟ ᱫᱚ ᱛᱤᱥ ᱦᱚᱸ ᱵᱟᱞᱮ ᱵᱮᱱᱟᱣ ᱦᱚᱪᱚᱣᱟᱜᱼᱟ ᱱᱚᱰᱮ ᱫᱚ᱾ ᱵᱮᱢᱟᱨ ᱞᱮᱱᱠᱷᱟᱱ ᱚᱠᱚᱭ ᱟᱞᱮ ᱫᱚ ᱱᱚᱣᱟ ᱡᱳᱨᱫᱟᱨ ᱵᱤᱨᱳᱫᱷ ᱦᱩᱭᱩᱜᱼᱟ᱾ ᱵᱤᱨᱳᱫᱷ ᱟᱠᱚ᱾ ᱵᱷᱟᱞᱮ ᱠᱩᱪ ᱵᱷᱤ ᱦᱳ ᱡᱟᱭᱮ᱾ ᱵᱷᱟᱞᱮ ᱠᱩᱪ ᱵᱷᱤ ᱦᱳ ᱡᱟᱭᱮ᱾ ᱯᱚᱪᱷᱤᱢ ᱵᱟᱝᱞᱟ ᱯᱚᱱᱚᱛ ᱨᱮ ᱢᱮᱱᱟᱜ ᱡᱷᱟᱲᱜᱨᱟᱢ ᱡᱮᱞᱟ ᱵᱮᱛᱠᱩᱸᱫᱽᱨᱤ ᱰᱟᱹᱦᱤ ᱨᱮ ᱥᱟᱹᱨᱤ ᱫᱷᱚᱨᱚᱢ ᱨᱮᱱᱟᱜ ᱵᱷᱮᱜᱟᱨ ᱠᱳᱰ ᱧᱟᱢ ᱵᱟᱠᱷᱨᱟ ᱛᱮ ᱯᱚᱪᱷᱤᱢ ᱵᱟᱝᱞᱟ ᱵᱤᱫᱷᱟᱱ ᱥᱚᱵᱷᱟ ᱨᱮ ᱥᱚᱨᱵᱚᱫᱚᱞᱤᱭᱚ ᱵᱤᱞ ᱞᱟᱹᱜᱩ ᱚᱪᱚ ᱨᱮᱱᱟᱜ ᱫᱟᱹᱵᱤ ᱛᱮ ᱫᱩᱯᱲᱩᱵ ᱦᱩᱭ ᱥᱟᱹᱛ ᱮᱱᱟ ᱯᱟᱨᱚᱢᱮᱱ 5 ᱰᱤᱥᱮᱢᱵᱚᱨ ᱦᱤᱞᱳᱜ᱾ ᱡᱟᱦᱟᱸᱭ ᱜᱟᱛᱮ ᱜᱟᱶᱛᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ, ᱩᱱᱠᱩ ᱫᱚᱠᱚ ᱦᱩᱭᱩᱜ ᱠᱟᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ, ᱳᱭᱮᱥᱴ ᱵᱮᱝᱜᱚᱞ ᱴᱤᱪᱟᱨᱥ ᱮᱥᱳᱥᱤᱭᱮᱥᱚᱱ ᱥᱟᱶᱛᱮ ᱟᱨᱦᱚᱸ ᱟᱭᱢᱟ ᱜᱟᱛᱮ ᱜᱟᱶᱛᱟ ᱠᱚ᱾ ᱟᱥᱮᱠᱟ ᱳᱭᱮᱥᱴ ᱵᱮᱝᱜᱚᱞ ᱨᱤᱱᱤᱡ ᱡᱮᱱᱟᱨᱮᱞ ᱥᱮᱠᱨᱮᱴᱟᱨᱤ ᱢᱟᱱᱚᱛᱟᱱ ᱥᱩᱵᱳᱫᱷ ᱦᱟᱸᱥᱫᱟ ᱥᱟᱹᱨᱤ ᱫᱷᱚᱨᱚᱢ ᱠᱳᱰ ᱧᱟᱢ ᱫᱚᱨᱠᱟᱨ, ᱚᱱᱟ ᱵᱟᱠᱷᱨᱟ ᱛᱮ ᱯᱩᱥᱴᱟᱹᱣ ᱥᱟᱺᱦᱤᱡ ᱥᱟᱱᱟᱢ ᱠᱚ ᱴᱷᱮᱱ ᱮ ᱞᱟᱹᱭ ᱥᱚᱫᱚᱨ ᱠᱮᱫᱟ᱾ ᱚᱱᱟ ᱫᱩᱯᱲᱩᱵ ᱨᱮᱜᱮ ᱥᱟᱹᱨᱤ ᱫᱷᱚᱨᱚᱢ ᱠᱳᱰ ᱠᱚᱢᱤᱴᱤ ᱧᱩᱛᱩᱢ ᱛᱮ ᱢᱤᱫᱴᱟᱝ ᱡᱚᱭᱮᱱᱴ ᱮᱠᱥᱚᱱ ᱠᱚᱢᱤᱴᱤ ᱢᱤᱫᱴᱟᱝ ᱥᱚᱨᱠᱟᱨᱤ ᱱᱤᱭᱚᱢ ᱢᱮᱱᱟᱜᱼᱟ, ᱡᱩᱫᱤ ᱫᱤᱥᱚᱢ ᱨᱮᱱ ᱦᱚᱲ 80% ᱡᱩᱫᱤ ᱩᱫᱩᱜ ᱫᱟᱲᱮᱭᱟᱠᱚᱣᱟᱭ, ᱯᱨᱚᱛᱤ 100 ᱡᱚᱱ ᱨᱮ 80 ᱡᱚᱱ ᱜᱮ ᱦᱤᱱᱫᱩ ᱠᱟᱱᱟ ᱠᱚ, ᱩᱱᱫᱚ ᱱᱚᱣᱟ ᱫᱚ ᱦᱤᱱᱫᱩ ᱨᱟᱥᱴᱨᱚ ᱞᱮᱠᱟᱛᱮ ᱠᱚ ᱜᱷᱳᱥᱚᱱᱟ ᱜᱚᱫ ᱠᱟᱜᱼᱟ᱾ ᱟᱫᱚ ᱦᱤᱱᱫᱩ ᱨᱟᱥᱴᱨᱚ ᱛᱮ ᱜᱷᱳᱥᱚᱱᱟ ᱞᱮᱠᱷᱟᱱ ᱫᱚᱭ ᱥᱚᱝᱵᱤᱫᱷᱟᱱ ᱵᱟᱹᱛᱤᱞ ᱩᱛᱟᱹᱨᱚᱜᱼᱟ᱾ ᱱᱚᱜᱼᱚᱭ ᱡᱮ ᱥᱚᱝᱵᱤᱫᱷᱟᱱ ᱨᱮᱱᱟᱜ ᱱᱤᱭᱚᱢ ᱞᱮᱠᱟᱛᱮ ᱟᱵᱚ ᱪᱟᱹᱠᱨᱤ ᱵᱟᱹᱠᱨᱤ ᱨᱮᱱᱟᱜ ᱨᱤᱡᱟᱨᱵᱷᱮᱥᱚᱱ ᱵᱚᱱ ᱧᱟᱢ ᱮᱫᱟ, ᱰᱟᱠᱛᱟᱨ, ᱤᱧᱡᱤᱱᱤᱭᱟᱨ ᱠᱟᱱᱟ ᱵᱚᱱ, ᱯᱨᱚᱯᱷᱮᱥᱟᱨ ᱠᱟᱱᱟ ᱵᱚᱱ, ᱚᱯᱷᱤᱥᱟᱨ ᱠᱟᱱᱟ ᱵᱚᱱ, ᱥᱮ ᱚᱞᱚᱜ ᱥᱮᱬᱟ ᱨᱮ ᱟᱵᱚ ᱢᱤᱫᱴᱟᱝ ᱴᱷᱟᱶ ᱵᱚᱱ ᱧᱟᱢ ᱟᱠᱟᱫᱟ ᱡᱮ ᱱᱤᱱᱟᱹᱜ ᱜᱟᱱ ᱥᱤᱴ ᱫᱚ SC ST ᱞᱟᱹᱜᱤᱫ ᱨᱤᱡᱟᱨᱵᱷᱮᱥᱚᱱ ᱛᱟᱦᱮᱱᱟ᱾ ᱱᱚᱣᱟ ᱠᱚ ᱥᱟᱱᱟᱢᱟᱜ ᱢᱤᱫ ᱠᱚᱞᱚᱢ ᱨᱮᱱᱟᱜ ᱠᱷᱚᱪᱟ ᱛᱮ, ᱵᱟᱠᱚ ᱞᱟᱹᱭᱟ, ᱮᱠ ᱠᱚᱞᱚᱢᱮᱨ ᱠᱷᱚᱪᱟᱭ ᱟᱢ ᱫᱚ ᱢᱩᱦᱩᱨᱛᱮᱨ ᱢᱚᱫᱽᱫᱷᱮ ᱟᱢ ᱫᱚᱢ ᱢᱟᱱᱮ ᱟᱣᱩᱴᱠᱟᱥᱴ ᱮᱱᱟ, ᱢᱟᱱᱮ ᱟᱢ ᱫᱚ ᱪᱷᱩᱰᱟᱹᱨ ᱩᱛᱟᱹᱨ ᱮᱱᱟ ᱱᱚᱣᱟ ᱫᱤᱥᱚᱢ ᱨᱤᱱᱤᱡ ᱱᱟᱜᱚᱨᱤᱠ ᱠᱷᱚᱱ᱾ ᱦᱚᱸᱜᱼᱚ ᱱᱚᱣᱟ ᱡᱤᱱᱤᱥ ᱠᱚ ᱠᱷᱩᱵ ᱚᱞᱯᱚ ᱦᱚᱲ ᱠᱚ ᱵᱩᱡᱽ ᱛᱤᱭᱳᱜ ᱠᱮᱫ ᱛᱟᱵᱚᱱᱟ᱾ ᱛᱚ ᱡᱟᱦᱟᱸᱭ ᱦᱚᱲ ᱠᱚ ᱵᱩᱡᱽ ᱛᱤᱭᱳᱜ ᱠᱮᱫᱟ, ᱩᱱᱠᱩ ᱦᱚᱲ ᱦᱚᱸ ᱟᱯᱱᱟᱨ ᱨᱮᱱ ᱵᱚᱠᱚ ᱵᱚᱭᱦᱟ ᱠᱚ ᱚᱱᱟ ᱡᱤᱱᱤᱥ ᱵᱟᱝ ᱠᱚ ᱵᱩᱡᱷᱟᱹᱣ ᱫᱟᱲᱮᱭᱟᱠᱚ ᱠᱟᱱ ᱛᱟᱦᱮᱸᱫ᱾ ᱟᱫᱚ ᱱᱚᱣᱟ ᱞᱚᱠᱰᱟᱣᱩᱱ ᱡᱚᱠᱷᱚᱱ ᱦᱩᱭᱱᱟ ᱟᱨ ᱞᱳᱠ ᱜᱚᱱᱚᱱᱟ ᱦᱚᱸ ᱠᱟᱹᱡ ᱛᱟᱭᱚᱢ ᱧᱚᱜ ᱮᱱᱟ, ᱤᱱᱟᱹ ᱛᱟᱞᱟᱨᱮ ᱟᱵᱚᱨᱮᱱ ᱦᱚᱲ ᱦᱚᱸ ᱱᱚᱣᱟ ᱠᱟᱹᱡ ᱠᱚ ᱵᱩᱡᱷᱟᱹᱣ ᱛᱤᱭᱳᱜ ᱠᱮᱫᱟ᱾ ᱟᱨᱮ, ᱞᱳᱠ ᱜᱚᱱᱚᱱᱟ ᱨᱮ ᱡᱩᱫᱤ ᱟᱵᱚᱣᱟᱜ ᱫᱷᱚᱨᱚᱢ ᱵᱟᱵᱚᱱ ᱚᱞᱟ ᱟᱨ NRC ᱨᱮ ᱥᱮ CAA, ᱢᱟᱱᱮ ᱥᱤᱴᱤᱡᱮᱱᱥᱤᱯ ᱟᱢᱮᱱᱰᱢᱮᱱᱴ ᱮᱠᱴ ᱨᱮ ᱟᱵᱚ ᱫᱚ ᱜᱚᱴᱟ ᱠᱚ ᱚᱪᱚᱜ ᱪᱟᱵᱟ ᱠᱮᱫ ᱵᱚᱱ ᱫᱚ, ᱚᱱᱟ ᱞᱟᱦᱟᱨᱮ ᱟᱨ ᱪᱮᱫ ᱠᱚ ᱜᱷᱚᱴᱟᱣ ᱠᱟᱱᱟ? ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾